ᱱᱩᱭ ᱫᱚ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱨᱚᱦᱚᱭ ᱠᱮᱫ, ᱛᱤᱱᱟᱹᱜ ᱰᱷᱮᱨ ᱨᱚ ᱵᱷᱟᱹᱭ, ᱟᱢᱟᱜ ᱢᱤᱫᱴᱟᱝ ᱤᱭᱟᱹ ᱛᱚᱵᱮ ᱟᱢᱟᱜ᱾ ᱟᱨ ᱟᱯᱮ ᱦᱤᱞᱤ ᱫᱚ ᱮᱠᱞᱟ ᱜᱮ ᱯᱩᱨᱟᱹᱭ ᱨᱚᱦᱚᱭᱮᱜᱼᱟ, ᱯᱩᱨᱟᱹ ᱜᱚᱴᱟ ᱵᱟᱹᱫᱽ ᱮᱠᱞᱟ᱾ ᱪᱚᱞᱚ, ᱱᱤᱛᱚᱜ ᱫᱚᱧ ᱛᱩᱫᱮᱜᱼᱟ, ᱱᱤᱛᱚᱜ ᱤᱧ ᱟᱨᱟᱢᱵᱚ ᱠᱮᱜᱼᱟ᱾ ᱱᱤᱛᱚᱜ ᱛᱮᱦᱮᱧ ᱫᱚ ᱫᱤᱱ ᱥᱟᱨᱟᱧ ᱛᱩᱫᱟ, ᱜᱟᱯᱟ ᱫᱤᱱ ᱥᱟᱨᱟᱧ ᱨᱚᱦᱚᱭᱟ᱾ ᱛᱚ ᱥᱟᱱᱟᱢ ᱠᱚᱜᱮ ᱡᱚᱦᱟᱨ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱤᱧ ᱫᱩᱧ ᱪᱟᱞᱟᱜ ᱠᱟᱱᱟ ᱛᱚᱲᱟ ᱛᱩᱫ, ᱟᱨ ᱛᱚᱲᱟᱧ ᱛᱩᱫ ᱛᱟᱵᱚᱱᱟ ᱱᱟᱜ, ᱟᱨ ᱟᱯᱮ ᱫᱟᱫᱟ ᱵᱟᱹᱫᱽ ᱱᱟᱜ ᱮ ᱞᱚᱥᱚᱫ ᱦᱚᱪᱚᱭᱮᱫᱼᱟ ᱥᱮ ᱵᱟᱝ, ᱵᱟᱝᱠᱷᱟᱱ ᱫᱚ ᱜᱮᱞ ᱛᱩᱫ ᱠᱟᱛᱮ᱾ ᱟᱨᱤᱧ ᱢᱮᱛᱟᱭ ᱠᱟᱱᱟ, "ᱪᱚᱞᱚ ᱠᱟᱹᱴᱤᱡ ᱜᱚᱲᱚ", ᱱᱩᱭ ᱯᱮ ᱧᱮᱞ ᱫᱟᱲᱮᱭᱟᱭ ᱠᱟᱱᱟ, ᱞᱟᱸᱫᱟᱭᱮᱫᱼᱟᱭ ᱚᱠᱟ ᱞᱮᱠᱟ᱾ ᱤᱧᱟᱹᱜ ᱠᱟᱹᱢᱤ ᱫᱚ ᱦᱩᱭᱩᱜ ᱠᱟᱱᱟ ᱥᱤ ᱦᱮᱞᱟ᱾ ᱦᱮᱸ, ᱥᱤ᱾ ᱥᱤ ᱮᱢᱟᱹᱧ, ᱟᱢᱮᱢ ᱨᱚᱦᱚᱭᱟ, ᱛᱚᱲᱟᱢ ᱛᱩᱫᱟ, ᱢᱮᱛᱟᱭ ᱠᱟᱹᱱᱟᱹᱧ, "ᱪᱚᱞᱚ ᱥᱮ᱾" ᱤᱧᱟᱹᱜ, ᱛᱟᱨᱯᱚᱨᱮ ᱤᱧ ᱫᱚ ᱦᱩᱭᱩᱜ ᱠᱟᱱᱟ ᱥᱟᱨ ᱱᱟᱜ ᱤᱧ ᱞᱟᱜᱟᱣᱟ᱾ ᱥᱟᱨ ᱢᱟ ᱦᱚᱞᱟ ᱢᱟᱦᱫᱮᱨ ᱠᱷᱚᱱᱤᱧ ᱞᱟᱜᱟᱣ, ᱫᱟᱜ ᱜᱮᱭᱟ ᱥᱮ, ᱵᱮᱠᱟᱨ ᱫᱟᱜ ᱟᱹᱛᱩ ᱜᱚᱫ ᱠᱟᱜᱼᱟ, ᱫᱟᱜ ᱯᱮᱨᱮᱡ ᱯᱟᱨᱚᱢ ᱞᱮᱱᱠᱷᱟᱱ᱾ ᱛᱚ ᱴᱷᱤᱠ ᱜᱮᱭᱟ ᱛᱟᱵᱚᱱ, ᱟᱯᱮ ᱦᱤᱞᱤ ᱫᱚ ᱪᱟᱞᱟᱜ ᱠᱟᱱ ᱛᱟᱵᱚᱱᱟ ᱵᱟᱹᱫᱽ, ᱟᱨ ᱤᱧ ᱫᱚ ᱚᱲᱟᱜ ᱨᱮ ᱥᱟᱠᱤᱨᱟ ᱱᱟᱜ ᱥᱠᱩᱞᱤᱧ ᱤᱫᱤ ᱦᱚᱴᱚ ᱠᱟᱭᱟ᱾ ᱫᱩ ᱛᱚᱵᱮ ᱪᱟᱞᱟᱜ ᱢᱮ, ᱵᱷᱟᱥᱚᱱ ᱮᱢ ᱟᱸᱡᱚᱢᱮᱜᱼᱟ ᱵᱟ? ᱵᱷᱟᱥᱚᱱ ᱮᱢ ᱟᱸᱡᱚᱢᱮᱜᱼᱟ, ᱚᱱᱟ ᱜᱚᱲᱚᱧ ᱢᱮᱛᱟᱭ ᱠᱟᱱ ᱠᱷᱟᱱ ᱚᱱᱟ ᱫᱚ ᱢᱟᱱᱮ ᱟᱹᱰᱤ ᱤᱭᱟᱹ ᱜᱮ ᱵᱩᱡᱷᱟᱹᱣᱮᱜᱼᱟ, ᱠᱚᱥᱴᱚ ᱜᱮ ᱱᱟᱜ ᱮ ᱵᱩᱡᱷᱟᱹᱣᱮᱜᱼᱟ᱾ ᱠᱚᱥᱴᱚ ᱫᱚ ᱵᱟᱝ, ᱚᱱᱟ ᱫᱚ ᱟᱢᱟᱜ ᱠᱟᱹᱢᱤ ᱠᱟᱱ ᱫᱚ᱾ ᱳᱭ ᱪᱚᱞᱚ ᱦᱟᱸᱰᱮ ᱛᱩᱫᱟᱵᱚ ᱪᱮᱫ ᱞᱮᱠᱟ᱾ ᱱᱤᱛᱚᱜ ᱢᱟᱭ ᱯᱷᱟᱨᱪᱟ ᱠᱮᱫ ᱫᱚ᱾ ᱛᱚ ᱱᱤᱛᱚᱜ ᱱᱟᱦᱟᱜ ᱵᱟᱹᱫᱽ ᱤᱧ ᱥᱮᱴᱮᱨ ᱟᱠᱟᱱ ᱛᱟᱵᱚᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱱᱟᱦᱟᱜ᱾ ᱱᱚᱜᱼᱚ ᱱᱚᱰᱮ ᱱᱟᱦᱟᱜ ᱛᱚᱲᱟ ᱱᱟᱦᱟᱜ ᱤᱧ ᱛᱩᱫ, ᱫᱟᱜ ᱱᱟᱦᱟᱜ ᱠᱟᱹᱴᱤᱡ ᱠᱚᱢ ᱫᱷᱟᱨᱟ ᱜᱮᱭᱟ ᱥᱮ, ᱚᱱᱟ ᱠᱷᱟᱹᱛᱤᱨ ᱟᱫᱚ ᱱᱚᱜᱼᱚ ᱱᱚᱛᱮ ᱫᱟᱜ ᱪᱟᱞᱟᱜ ᱠᱟᱱ ᱛᱟᱦᱮᱸᱫ, ᱟᱨ ᱱᱚᱰᱮᱧ ᱮᱥᱮᱫ ᱠᱮᱫ ᱛᱮ ᱱᱟᱦᱟᱜ ᱦᱟᱸᱰᱮ ᱟᱫᱚ ᱫᱟᱜ ᱤᱧ ᱤᱭᱟᱹ ᱦᱟᱜᱼᱟ, ᱯᱟᱜᱷᱟᱨ ᱠᱟᱜ ᱟᱹᱧ᱾ ᱪᱮᱫᱟᱜ ᱥᱮ ᱱᱚᱰᱮ ᱛᱚᱲᱟ ᱜᱤᱰᱤ ᱢᱟᱱᱮ ᱤᱭᱟᱹᱜ ᱠᱟᱱᱟ ᱥᱮ, ᱨᱚᱦᱚᱲ ᱜᱮᱭᱟ ᱥᱮ, ᱫᱟᱜ ᱠᱟᱹᱴᱤᱡ ᱤᱧ ᱯᱟᱡᱟᱣ ᱧᱚᱜᱟᱜ ᱠᱟᱱᱟ᱾ ᱟᱨ ᱱᱟᱜᱼᱟ ᱱᱟᱰᱮ ᱠᱟᱹᱴᱤᱡ ᱫᱟᱜ ᱤᱧ ᱧᱮᱞ ᱟᱹᱜᱩ ᱞᱮᱜᱮ, ᱯᱟᱞᱮᱱ ᱦᱟᱸᱰᱮ ᱯᱟᱨᱚᱢᱚᱜ ᱠᱟᱱᱟ, ᱵᱟᱠᱷᱟᱱ ᱱᱚᱰᱮᱧ ᱮᱥᱮᱫᱟ᱾ ᱛᱚᱲᱟ ᱜᱟᱹᱰᱤ ᱨᱮ ᱫᱟᱜ ᱵᱟᱹᱱᱩᱜᱼᱟ, ᱵᱟᱝᱠᱷᱟᱱ ᱫᱚ ᱦᱟᱸᱜ ᱨᱚᱦᱚᱲ ᱨᱮ ᱪᱮᱫ ᱞᱮᱠᱟᱧ ᱛᱩᱫᱟ? ᱱᱚᱰᱮ ᱯᱟᱞᱮᱫ ᱠᱚ ᱯᱷᱩᱲ ᱠᱟᱜ ᱜᱮᱭᱟ, ᱱᱚᱰᱮᱧ ᱮᱥᱮᱫ ᱦᱚᱴᱚ ᱠᱟᱜᱼᱟ᱾ ᱟᱫᱚ ᱤᱱᱟᱹ ᱠᱷᱟᱱ ᱫᱟᱜ ᱱᱟᱜ ᱦᱟᱱᱛᱮ ᱤᱭᱟᱹ ᱯᱮᱨᱮᱡᱚᱜᱼᱟ, ᱛᱩᱫ ᱜᱟᱱᱚᱜ ᱛᱤᱧᱟᱹ ᱱᱟᱦᱟᱜ᱾ ᱱᱚᱰᱮ ᱦᱚᱸᱯᱮ ᱧᱮᱞ ᱫᱟᱲᱮᱭᱟᱜ ᱠᱟᱱᱟ, ᱱᱚᱰᱮ ᱦᱚᱸ ᱯᱷᱩᱲ ᱜᱮᱭᱟ, ᱱᱚᱰᱮᱧ ᱮᱥᱮᱫ ᱧᱚᱜ᱾ ᱱᱚᱰᱮ ᱦᱚᱸ, ᱱᱚᱰᱮ ᱠᱷᱚᱱ ᱫᱟᱜ ᱚᱰᱚᱠᱚᱜ ᱠᱟᱱᱟ, ᱱᱚᱰᱮ ᱠᱟᱹᱴᱤᱡ ᱤᱧ ᱮᱥᱮᱫ ᱧᱚᱜ ᱞᱮᱜᱟ᱾ ᱵᱩᱥᱩᱵ ᱱᱟᱦᱟᱜ ᱵᱟᱹᱧ ᱟᱹᱜᱩ ᱟᱠᱟᱫᱼᱟ, ᱢᱟᱲᱟᱝ ᱱᱟᱦᱟᱜ ᱵᱩᱥᱩᱵ ᱤᱧ ᱟᱹᱜᱩ ᱟᱠᱟᱫ ᱛᱟᱦᱮᱱ, ᱢᱟᱲᱟᱝ ᱞᱮ ᱛᱩᱫ ᱠᱮᱫ ᱥᱚᱢᱚᱭ ᱵᱩᱥᱩᱵ ᱤᱧ ᱟᱹᱜᱩ ᱟᱠᱟᱫ ᱛᱟᱦᱮᱸᱫ, ᱚᱱᱟ ᱠᱷᱟᱹᱛᱤᱨ ᱟᱫᱚ ᱱᱤᱛᱚᱜ ᱢᱟ ᱵᱟᱹᱧ ᱟᱹᱜᱩ ᱛᱚᱨᱟ ᱞᱟᱜᱼᱟ᱾ ᱛᱚ ᱱᱚᱰᱮ ᱠᱷᱚᱱ ᱵᱩᱥᱩᱵ ᱢᱟ ᱚᱠᱚᱭ ᱪᱚᱠᱚ ᱤᱫᱤ ᱟᱠᱟᱫ ᱛᱤᱧᱟ᱾ ᱱᱤᱛᱚᱜ ᱢᱟ ᱤᱧ ᱢᱟ ᱮᱠᱷᱮᱱ ᱛᱤᱧ ᱦᱮᱡ ᱟᱠᱟᱱᱟ, ᱢᱟ ᱪᱮᱫ ᱛᱮ ᱟᱨ ᱛᱚᱲᱟᱧ ᱛᱩᱫ ᱠᱟᱛᱮᱧ ᱛᱚᱞᱟ? ᱟᱨᱦᱚᱸ ᱱᱤᱛᱚᱜ ᱚᱲᱟᱜ ᱨᱩᱣᱟᱹᱲ ᱦᱩᱭᱟᱹᱧᱟ ᱥᱮ ᱟᱯᱮ ᱫᱟᱫᱟᱧ ᱯᱷᱳᱱ ᱟᱭᱟ ᱵᱩᱥᱩᱵ ᱟᱹᱜᱩ ᱦᱚᱴᱚ ᱟᱹᱧᱟ᱾ ᱦᱟᱯᱮᱧ ᱯᱷᱳᱱ ᱵᱤᱰᱟᱹᱣ ᱞᱮᱜᱮ, ᱨᱤᱥᱤᱵᱷ ᱠᱷᱟᱱ ᱱᱟᱜ ᱮ᱾ ᱠᱚᱢ ᱫᱷᱟᱨᱟ ᱠᱟᱹᱴᱤᱡ ᱵᱩᱥᱩᱵ ᱤᱧ ᱧᱟᱢ ᱟᱠᱟᱫ, ᱚᱱᱟ ᱛᱮᱜᱮ ᱢᱟᱲᱟᱝ ᱤᱧ ᱛᱩᱫ ᱞᱮᱜᱮ᱾ ᱚᱱᱟᱛᱮ ᱱᱚᱣᱟᱧ ᱛᱚᱞ ᱪᱟᱵᱟ ᱞᱮᱠᱷᱟᱱ ᱪᱟᱞᱟᱣ ᱠᱟᱛᱮ ᱵᱚᱨᱚᱝ ᱤᱧ ᱟᱹᱜᱩᱭᱟ ᱱᱟᱜ᱾ ᱱᱚᱜᱼᱚᱭ ᱯᱮ ᱧᱮᱞ ᱫᱟᱲᱮᱭᱟᱜ, ᱧᱟᱢ ᱟᱠᱟᱫ ᱚᱱᱮ ᱱᱤᱭᱟᱹ ᱛᱮ ᱦᱩᱭᱩᱜ ᱠᱟᱱᱟ, ᱤᱱᱟᱹ ᱤᱭᱟᱹ ᱦᱟᱛᱟᱲ ᱦᱩᱭᱩᱜᱼᱟ᱾ ᱛᱟᱨᱯᱚᱨᱮ ᱱᱟᱦᱟᱜ ᱚᱲᱟᱜ ᱥᱮᱱ ᱪᱟᱞᱟᱣ ᱠᱟᱛᱮ ᱫᱩᱥᱨᱟᱹᱧ ᱟᱹᱜᱩᱭᱟ᱾ ᱛᱚ ᱪᱚᱞᱚ, ᱱᱤᱛᱚᱜ ᱫᱚ ᱠᱟᱹᱢᱤ ᱠᱚ ᱵᱚ ᱟᱨᱟᱢᱵᱚ ᱞᱮᱜᱮ᱾ ᱟᱨ ᱰᱷᱟᱢᱟ ᱨᱮ ᱱᱟᱦᱟᱜ ᱤᱧ ᱫᱩᱲᱩᱵ ᱱᱟᱦᱟᱜ᱾ ᱟᱨ ᱱᱤᱛᱚᱜ ᱫᱚ ᱛᱩᱫ ᱦᱩᱭ ᱞᱮᱱ ᱜᱮ᱾ ᱛᱚᱨᱟ᱾ ᱪᱚᱞᱚ, ᱱᱤᱛᱚᱜ ᱫᱚᱧ ᱛᱩᱫᱮᱜᱼᱟ, ᱱᱤᱛᱚᱜ ᱤᱧ ᱟᱨᱟᱢᱵᱚ ᱠᱮᱜᱼᱟ᱾ ᱱᱤᱛᱚᱜ ᱛᱮᱦᱮᱧ ᱫᱚ ᱫᱤᱱ ᱥᱟᱨᱟᱧ ᱛᱩᱫᱟ, ᱜᱟᱯᱟ ᱫᱤᱱ ᱥᱟᱨᱟᱧ ᱨᱚᱦᱚᱭᱟ᱾ ᱛᱮᱦᱮᱧ ᱡᱟᱦᱟᱸ ᱜᱤᱧ ᱛᱩᱫᱟ, ᱜᱟᱯᱟ ᱫᱚ ᱟᱫᱚᱧ ᱨᱚᱦᱚᱭᱟ᱾ ᱟᱯᱮ ᱫᱟᱫᱟ ᱯᱩᱨᱟᱹ ᱵᱟᱹᱫᱽ ᱱᱟᱦᱟᱜ ᱞᱚᱥᱚᱫ ᱟᱹᱧ ᱠᱟᱱᱟᱭ, ᱪᱟᱞᱟᱣ ᱠᱟᱱᱟᱭ, ᱞᱟᱹᱭᱮᱫᱼᱟ ᱴᱨᱟᱠᱴᱚᱨ ᱨᱤᱧ ᱫᱮᱡ ᱟᱠᱟᱱᱟᱭ ᱢᱮᱱᱮᱫᱼᱟ᱾ ᱴᱷᱤᱠ ᱜᱮᱭᱟ ᱛᱚᱵᱮ᱾ ᱛᱚ ᱱᱤᱛᱚᱜ ᱱᱟᱦᱟᱜ ᱢᱤᱫ ᱜᱟᱱᱰᱟ ᱛᱚᱲᱟ ᱱᱟᱦᱟᱜ ᱤᱧ ᱛᱩᱫ ᱜᱚᱫ ᱟᱠᱟᱜᱼᱟ᱾ ᱟᱨ ᱱᱤᱛᱚᱜ ᱫᱟᱜ ᱮ ᱡᱚᱨᱚ ᱠᱮᱜᱼᱟ, ᱛᱚ ᱱᱤᱛᱚᱜ ᱫᱚ ᱠᱟᱹᱴᱤᱡ ᱨᱮᱱᱠᱳᱴᱤᱧ ᱦᱚᱨᱚᱜ ᱞᱮᱜᱮ᱾ ᱦᱚᱞᱟ ᱟᱯᱮ ᱫᱟᱫᱟᱭ ᱦᱟᱛᱟᱣ ᱠᱟᱣᱫᱤᱧᱟ, ᱵᱟᱠᱷᱟᱱ ᱞᱟᱹᱭᱟ ᱵᱟᱢ ᱦᱚᱨᱚᱜ ᱵᱟᱲᱟᱭᱟ᱾ ᱱᱚᱜᱼᱚᱭ ᱛᱚᱨᱟ ᱟᱹᱜᱩ ᱟᱠᱟᱫ ᱟᱹᱧ ᱛᱤᱧ ᱦᱚᱨᱚᱜ ᱞᱮᱜᱮ ᱦᱟᱯᱮ᱾ ᱫᱟᱜ ᱮ ᱡᱚᱨᱚ ᱠᱮᱜᱼᱟ᱾ ᱛᱚ ᱥᱟᱱᱟᱢ ᱠᱚ, ᱤᱧ ᱫᱚ ᱞᱚᱥᱚᱫᱮᱫ ᱛᱟᱵᱚᱱᱟᱹᱧ ᱵᱟᱹᱫᱽ ᱦᱮᱞᱟ, ᱟᱨ ᱟᱯᱮ ᱦᱤᱞᱤ ᱫᱚ ᱦᱟᱸᱰᱮ ᱛᱚᱲᱟ ᱛᱩᱫᱮᱜᱼᱟ, ᱜᱟᱯᱟ ᱨᱚᱦᱚᱭ ᱦᱩᱭᱩᱜᱼᱟ᱾ ᱟᱨ ᱴᱷᱤᱠ ᱜᱮᱭᱟ ᱛᱟᱵᱚᱱ, ᱟᱨ ᱱᱚᱰᱮ ᱴᱨᱟᱠᱴᱚᱨ ᱟᱹᱜᱩ ᱦᱩᱭ ᱠᱟᱱᱟ᱾ ᱱᱚᱜᱼᱚᱭ ᱥᱤ ᱪᱟᱹᱞᱩᱭᱮᱱᱟ ᱵᱟᱹᱫᱽ, ᱟᱨᱟᱢᱵᱚ ᱠᱟᱱᱟ ᱱᱟᱦᱟᱜ᱾ ᱛᱚ ᱴᱷᱤᱠ ᱜᱮᱭᱟ ᱛᱟᱵᱚᱱ, ᱱᱤᱛᱚᱜ ᱡᱟᱹᱯᱩᱫ ᱦᱚᱸ ᱦᱮᱡ ᱮᱱᱟ, ᱪᱮᱫ ᱮᱢ ᱪᱤᱠᱟᱹᱭᱟ, ᱥᱤᱭᱮᱫ ᱟᱹᱧ ᱱᱟᱦᱟᱜ ᱜᱟᱰᱜᱩᱰ᱾ ᱱᱚᱣᱟ ᱯᱮ ᱧᱮᱞ ᱫᱟᱲᱮᱭᱟᱜ ᱠᱟᱱᱟ, ᱦᱚᱨᱚᱜ ᱠᱮᱜ ᱟᱹᱧ ᱱᱟᱦᱟᱜ, ᱟᱨ ᱱᱚᱣᱟ ᱫᱚ ᱴᱚᱯᱤ ᱠᱟᱱᱟ ᱱᱟᱦᱟᱜ, ᱵᱟᱹᱧ ᱞᱟᱜᱟᱣ ᱠᱟᱜᱼᱟ᱾ ᱛᱚ ᱱᱚᱜᱼᱚᱭ ᱤᱧ ᱦᱚᱨᱚᱜ ᱠᱮᱜᱼᱟ, ᱫᱟᱜ ᱦᱚᱸᱭ ᱟᱹᱥᱩᱲ ᱠᱮᱜᱼᱟ᱾ ᱛᱚ ᱪᱚᱞᱚ, ᱱᱚᱣᱟ ᱦᱚᱨᱚᱜ ᱠᱟᱛᱮ ᱜᱮ ᱠᱟᱹᱢᱤ ᱦᱩᱭᱩᱜᱼᱟ᱾ ᱫᱟᱜᱮᱜᱼᱟᱭ ᱟᱨ ᱵᱚᱫᱮᱜᱼᱟᱭ, ᱫᱟᱜᱮᱜᱼᱟᱭ ᱵᱚᱫᱮᱜᱼᱟᱭ᱾ ᱛᱚ ᱪᱚᱞᱚ, ᱱᱤᱛᱚᱜ ᱫᱚ ᱟᱨᱚ ᱪᱷᱩᱴᱟᱹᱣ ᱦᱩᱭ ᱞᱮᱱ ᱜᱮ᱾ ᱛᱚ ᱱᱤᱛᱚᱜ ᱫᱚ ᱚᱲᱟᱜ ᱥᱮᱫ ᱤᱧ ᱨᱩᱣᱟᱹᱲ ᱛᱟᱵᱚᱣᱟ᱾ ᱵᱩᱥᱩᱵ ᱢᱟ ᱪᱟᱵᱟᱭᱮᱱᱟ, ᱟᱯᱮ ᱫᱟᱫᱟᱧ ᱯᱷᱳᱱ ᱵᱟᱲᱟ ᱟᱫᱮᱭᱟ, ᱵᱟᱭ ᱨᱤᱥᱤᱵᱷ ᱞᱟᱜᱼᱟ᱾ ᱵᱟᱝ ᱫᱚ ᱦᱟᱱᱛᱮ ᱵᱟᱹᱫᱽ ᱥᱮᱫ ᱜᱮ ᱢᱮᱱᱟᱜ ᱟᱠᱟᱫᱮᱭᱟ, ᱥᱤ ᱦᱚᱪᱚᱭᱮᱫᱼᱟᱭ᱾ ᱱᱤᱛᱚᱜ ᱤᱧ ᱪᱟᱞᱟᱜ ᱛᱮ ᱩᱢ ᱯᱷᱟᱨᱪᱟᱜ ᱛᱮ ᱟᱫᱚᱧ ᱦᱤᱡᱩᱜᱼᱟ, ᱛᱟᱭᱚᱢ ᱩᱢ ᱯᱷᱟᱨᱪᱟ ᱠᱟᱛᱮ ᱟᱫᱚᱧ ᱦᱤᱡᱩᱜᱼᱟ ᱫᱚᱥᱨᱟ ᱫᱚ᱾ ᱟᱨ ᱵᱩᱥᱩᱵ ᱢᱟ ᱪᱟᱵᱟᱭᱮᱱ ᱛᱤᱧᱟᱹ᱾ ᱟᱨ ᱟᱫᱚ ᱱᱤᱛᱚᱜ ᱫᱚ ᱤᱧ ᱚᱲᱟᱜ ᱥᱮᱫ ᱤᱧ ᱨᱩᱣᱟᱹᱲᱟ, ᱦᱮᱡ ᱠᱟᱛᱮ ᱱᱟᱦᱟᱜ ᱟᱨ ᱫᱚᱥᱨᱟ ᱩᱢ ᱯᱷᱟᱨᱪᱟ ᱵᱟᱲᱟ ᱠᱟᱛᱮᱧ ᱦᱤᱡᱩᱜ ᱛᱤᱧ ᱫᱚᱥᱨᱟᱧ ᱛᱩᱫᱟ᱾ ᱦᱟᱯᱮ ᱱᱤᱛᱚᱜ ᱫᱚ ᱚᱲᱟᱜ ᱥᱮᱫ ᱜᱤᱧ ᱪᱟᱞᱟᱣ ᱞᱮᱱ ᱜᱮ᱾ ᱵᱩᱥᱩᱵ ᱪᱟᱵᱟᱭᱮᱱ ᱛᱤᱧᱟᱹ ᱥᱮ, ᱵᱟᱝᱠᱷᱟᱱ ᱫᱚ ᱦᱩᱱᱟᱹᱝ ᱵᱟᱹᱧ ᱪᱟᱞᱟᱣ ᱠᱚᱜᱼᱟ ᱦᱩᱱᱟᱹᱝ᱾ ᱛᱚ ᱱᱤᱛᱚᱜ ᱫᱚᱧ ᱩᱢ ᱯᱷᱟᱨᱪᱟ ᱦᱩᱭ ᱵᱟᱲᱟᱭᱮᱱᱟ, ᱞᱩᱜᱽᱲᱤ ᱠᱚᱧ ᱯᱷᱟᱨᱪᱟ ᱠᱮᱜᱼᱟ᱾ ᱱᱟ ᱟᱯᱮ ᱫᱟᱫᱟ ᱢᱟᱱᱮ ᱞᱚᱦᱚᱫ ᱟᱛᱮᱱᱮ ᱜᱟᱫᱟ ᱡᱟᱣᱨᱟ ᱟᱠᱟᱫ ᱛᱟᱦᱮᱱ᱾ ᱟᱫᱚ ᱥᱤᱛᱩᱝ ᱮᱜᱼᱟ ᱥᱮ, ᱟᱫᱚᱧ ᱢᱮᱱᱮᱜᱼᱟ, ᱱᱟ ᱵᱩᱥᱩᱵ ᱦᱚᱸ ᱪᱟᱵᱟᱭᱮᱱ ᱛᱤᱧᱟᱹ᱾ ᱟᱫᱚᱧ ᱢᱮᱱᱮᱜᱼᱟ ᱚᱲᱟᱜ ᱤᱧ ᱪᱟᱞᱟᱜᱼᱟ, ᱚᱲᱟᱜ ᱤᱧ ᱦᱮᱡ ᱮᱱ ᱠᱷᱟᱱᱤᱧ ᱢᱮᱱᱮᱜᱼᱟ ᱫᱟᱠᱟ ᱠᱚᱧ ᱡᱚᱢ ᱛᱟᱨᱟᱭᱟ, ᱩᱢ ᱯᱷᱟᱨᱪᱟ ᱠᱟᱛᱮ ᱟᱫᱚ ᱨᱩᱣᱟᱹᱲ ᱦᱩᱭᱩᱜᱼᱟ᱾ ᱱᱤᱛᱚᱜ ᱫᱚ ᱱᱟᱧ ᱩᱢ ᱯᱷᱟᱨᱪᱟ ᱟᱠᱟᱱᱟ, ᱫᱟᱠᱟᱧ ᱡᱚᱢ ᱛᱮ ᱫᱩᱥᱨᱟᱧ ᱨᱩᱣᱟᱹᱲᱟ᱾ ᱟᱫᱚ ᱞᱩᱜᱽᱲᱤ ᱠᱚ ᱠᱟᱹᱡ ᱤᱧ ᱥᱟᱯᱷᱟ ᱵᱟᱲᱟ ᱦᱚᱴᱚ ᱠᱟᱜ ᱠᱟᱱᱟ ᱱᱟᱜ᱾ ᱟᱨ ᱟᱯᱮ ᱫᱟᱫᱟᱧ ᱞᱟᱹᱭ ᱠᱟᱫᱮ ᱦᱟᱹᱨᱟᱭ ᱱᱟᱦᱟᱜ, ᱫᱟᱜ ᱠᱚ ᱦᱤᱡᱩᱜ ᱠᱟᱱᱟ, ᱥᱤᱛᱩᱝ ᱮᱜᱼᱟᱭ ᱥᱮ᱾ ᱛᱮᱦᱮᱧ ᱛᱟᱥᱮ ᱦᱚᱴᱚ ᱠᱟᱜᱼᱟ᱾ ᱟᱨ ᱱᱤᱛᱚᱜ ᱫᱚ ᱫᱟᱠᱟᱧ ᱡᱚᱢ ᱞᱮᱜᱮ, ᱫᱟᱠᱟ ᱡᱚᱢ ᱠᱟᱛᱮ ᱟᱫᱚ ᱵᱟᱹᱫᱽ ᱥᱮᱫ ᱜᱮ ᱟᱨᱦᱚᱸ ᱨᱩᱣᱟᱹᱲ ᱦᱩᱭᱩᱜᱼᱟ ᱱᱟᱦᱟᱜ᱾ ᱛᱚ ᱱᱤᱛᱚᱜ ᱫᱚ ᱫᱟᱠᱟ ᱱᱟᱦᱟᱜ ᱤᱧ ᱞᱩ ᱠᱟᱜᱼᱟ, ᱱᱤᱛᱚᱜ ᱫᱚ ᱡᱚᱢ ᱦᱩᱭᱩᱜᱼᱟ ᱫᱟᱠᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱤᱧ ᱩᱛᱩ ᱟᱠᱟᱫ ᱛᱟᱦᱮᱸᱫ ᱛᱮᱦᱮᱧ ᱫᱚ᱾ ᱛᱮᱦᱮᱧ ᱟᱨ ᱢᱩᱜᱽ ᱫᱟᱹᱞ ᱠᱟᱱᱟ, ᱟᱨ ᱱᱚᱣᱟ ᱫᱚ ᱦᱩᱭᱩᱜ ᱠᱟᱱᱟ ᱟᱹᱞᱩ ᱟᱨ ᱯᱚᱴᱚᱞᱤᱧ ᱵᱷᱟᱡᱟ ᱟᱠᱟᱫᱼᱟ᱾ ᱡᱚᱢ ᱠᱟᱛᱮ ᱵᱟᱹᱫᱽ ᱥᱮᱫ ᱜᱮ ᱪᱟᱞᱟᱣ ᱦᱩᱭᱩᱜᱼᱟ᱾ ᱮᱱᱟᱝ ᱦᱚᱸᱧ ᱡᱚᱢ ᱫᱩᱧ ᱡᱚᱢ ᱛᱚᱨᱟ ᱞᱟᱜ ᱜᱮ ᱛᱟᱦᱮᱸᱫ, 7ᱴᱟ ᱠᱚᱥᱮᱫ ᱤᱧ ᱪᱟᱞᱟᱣ ᱠᱟᱱᱟ ᱵᱟᱹᱫᱽ᱾ ᱡᱚᱢ ᱛᱚᱨᱟ ᱠᱟᱛᱮ ᱜᱤᱧ ᱪᱟᱞᱟᱣ ᱟᱠᱟᱱ ᱛᱟᱦᱮᱱ, ᱟᱨ ᱚᱲᱟᱜ ᱤᱧ ᱦᱮᱡ ᱟᱠᱟᱱᱟ, ᱟᱫᱚᱧ ᱢᱮᱱᱮᱫ ᱤᱧ ᱡᱚᱢ ᱛᱚᱨᱟᱭᱟ, ᱟᱨᱚ ᱫᱷᱤᱱᱟᱹᱝ ᱵᱟᱨ ᱯᱮ ᱫᱮᱠᱷᱟᱧ ᱦᱤᱡᱩᱜᱼᱟ᱾ ᱱᱤᱛᱚᱜ ᱡᱚᱢ ᱠᱟᱛᱮᱧ ᱪᱟᱞᱟᱜᱼᱟ, ᱫᱷᱤᱱᱟᱹᱝ ᱩᱛᱟᱹᱨᱤᱧ ᱦᱤᱡᱩᱜᱼᱟ ᱟᱫᱚ, ᱫᱷᱤᱱᱟᱹᱝ 5 ᱵᱟᱡᱮ᱾ ᱛᱚ ᱴᱷᱤᱠ ᱜᱮᱭᱟ, ᱱᱤᱛᱚᱜ ᱫᱟᱠᱟᱧ ᱡᱚᱢ ᱞᱮ ᱛᱟᱵᱚ ᱜᱮ᱾ ᱟᱨ ᱟᱯᱮ ᱫᱟᱫᱟ ᱢᱟ ᱦᱟᱸᱜ ᱠᱟᱹᱢᱤ ᱪᱟᱞᱟᱣ ᱠᱟᱱᱟᱭ, ᱠᱟᱹᱢᱤ ᱥᱮᱫ, ᱟᱨ ᱢᱟᱢᱟ ᱪᱷᱩᱣᱟᱹ ᱥᱠᱩᱞ ᱦᱟᱸᱜ ᱮ ᱪᱟᱞᱟᱣ ᱠᱟᱱᱟ, ᱤᱫᱤ ᱦᱚᱴᱚ ᱠᱟᱫᱮᱭᱟ ᱱᱟᱦᱟᱜ, ᱫᱷᱤᱱᱟᱹᱝ ᱱᱟᱦᱟᱜ ᱮ ᱟᱹᱜᱩᱭᱮᱭᱟ᱾ ᱛᱚ ᱱᱤᱛᱚᱜ ᱫᱚ ᱫᱟᱠᱟᱧ ᱡᱚᱢ ᱦᱩᱭ ᱠᱮᱜᱼᱟ᱾ ᱫᱟᱠᱟ ᱡᱚᱢ ᱦᱩᱭ ᱠᱟᱛᱮ ᱱᱟᱦᱟᱜ ᱯᱩᱨᱟᱹ ᱨᱮᱰᱤ ᱵᱟᱲᱟᱜ ᱠᱟᱱᱟ ᱱᱟᱦᱟᱜ᱾ ᱱᱚᱜᱼᱚᱭ ᱫᱟᱜ ᱵᱳᱛᱚᱞ ᱨᱮ ᱫᱟᱜ ᱤᱧ ᱥᱟᱢᱵᱟᱣ ᱠᱮᱜᱼᱟ, ᱱᱚᱜᱼᱚᱭ ᱛᱚᱨᱟ ᱵᱟᱹᱧ ᱤᱫᱤ ᱟᱠᱟᱫ ᱛᱟᱦᱮᱱᱟ, ᱟᱫᱚ ᱱᱤᱛᱚᱜ ᱤᱧ ᱤᱫᱤ ᱛᱚᱨᱟᱭᱟ᱾ ᱟᱨ ᱵᱩᱥᱩᱵ ᱠᱟᱹᱴᱤᱡ ᱤᱧ ᱟᱹᱜᱩ ᱞᱮᱜᱮ, ᱪᱚᱞᱚ ᱵᱚᱱ ᱟᱹᱜᱩ ᱞᱮᱜᱮ, ᱵᱩᱥᱩᱵ ᱠᱟᱹᱡ ᱤᱧ ᱤᱫᱤ ᱛᱚᱨᱟᱭᱟ᱾ ᱱᱤᱛᱚᱜ ᱫᱚ ᱵᱩᱥᱩᱵ ᱤᱧ ᱟᱹᱜᱩ ᱠᱮᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱵᱩᱥᱩᱵ᱾ ᱟᱨ ᱱᱚᱣᱟ ᱨᱮᱱᱟᱜ ᱥᱮ ᱟᱫᱚ ᱛᱟᱞᱟᱨᱮ ᱠᱟᱹᱴᱤᱡ ᱤᱧ ᱜᱮᱫ ᱠᱷᱟᱹᱱᱰᱨᱟᱹ ᱧᱚᱜᱟ, ᱤᱧ ᱜᱮᱫ ᱠᱷᱟᱹᱱᱰᱨᱟᱹ ᱧᱚᱜ ᱞᱮᱜᱮ, ᱟᱫᱚ ᱪᱟᱞᱟᱣ ᱦᱩᱭᱩᱜᱼᱟ ᱵᱟᱹᱫᱽ ᱥᱮᱱ᱾ ᱱᱤᱛᱚᱜ ᱫᱚᱧ ᱪᱟᱞᱟᱜ ᱠᱟᱱᱟ, ᱱᱚᱜᱼᱚᱭ ᱛᱚᱨᱟᱧ ᱨᱮᱰᱤᱭᱮᱱᱟ, ᱵᱩᱥᱩᱵ ᱠᱚ ᱰᱟᱢᱟ ᱠᱚᱧ ᱧᱟᱢ ᱠᱮᱜᱼᱟ, ᱫᱟᱜ ᱠᱚᱧ ᱥᱟᱢᱵᱟᱣ ᱠᱮᱜᱼᱟ᱾ ᱪᱚᱞᱚ ᱱᱤᱛᱚᱜ ᱫᱚ ᱵᱟᱹᱫᱽ ᱥᱮᱫ ᱜᱤᱧ ᱪᱟᱞᱟᱣ ᱞᱮᱱ ᱜᱮ᱾ ᱟᱨ ᱱᱤᱛᱚᱜ ᱫᱚ ᱯᱷᱳᱱ ᱫᱚ ᱵᱟᱹᱧ ᱤᱫᱤᱭᱟ, ᱦᱟᱱᱟ ᱱᱤᱛᱚᱜ ᱫᱚᱧ ᱵᱟᱹᱜᱤ ᱦᱚᱴᱚᱣᱟᱜᱼᱟ, ᱚᱱᱟ ᱦᱩᱰᱤᱧᱟᱜ ᱤᱧ ᱤᱫᱤᱭᱮᱫᱼᱟ ᱱᱟᱦᱟᱜ᱾ ᱚᱱᱟᱨᱮ ᱨᱤᱪᱟᱨᱡᱽ ᱵᱟᱹᱱᱩᱜ ᱟᱠᱟᱫᱼᱟ, ᱴᱟᱭᱤᱢ ᱠᱚᱧ ᱧᱮᱞ ᱵᱟᱲᱟᱭᱟ, ᱥᱮᱨᱮᱧ ᱠᱚᱧ ᱟᱸᱡᱚᱢ ᱵᱟᱲᱟᱭᱟ᱾ ᱴᱷᱤᱠ ᱜᱮᱭᱟ ᱛᱚᱵᱮ᱾ ᱱᱤᱛᱚᱜ ᱫᱚ ᱱᱚᱰᱮ ᱥᱟᱠᱤᱨᱟ ᱤᱫᱤᱧ ᱦᱮᱡ ᱟᱠᱟᱱᱟ, ᱥᱠᱩᱞᱤᱧ ᱦᱮᱡ ᱟᱠᱟᱱᱟ ᱟᱨ ᱥᱟᱠᱤᱨᱟ ᱫᱚ ᱦᱤᱡᱩᱜ ᱠᱟᱱ ᱛᱟᱹᱞᱤᱧᱟ᱾ ᱪᱷᱩᱣᱟ, ᱪᱮᱫ ᱮᱢ ᱧᱮᱞᱮᱫ? ᱫᱮᱡᱚᱜ ᱛᱟᱞᱟᱝ ᱢᱮ᱾ ᱟᱨ ᱱᱤᱛᱚᱜ ᱫᱚ ᱥᱟᱠᱤᱨᱟᱧ ᱤᱫᱤᱭᱮ ᱛᱟᱵᱚᱱᱟ ᱟᱨ ᱟᱯᱮ ᱦᱤᱞᱤ ᱢᱟ ᱵᱟᱹᱫᱽ ᱨᱮ ᱢᱮᱱᱟᱭᱟ ᱟᱨ ᱱᱤᱛᱚᱜ ᱱᱩᱭ ᱯᱚᱨᱮ ᱤᱧ ᱦᱚᱨᱦᱚ ᱦᱩᱭᱤᱧᱟ᱾ ᱟᱹᱰᱤ ᱴᱮᱱᱥᱚᱱ ᱜᱮᱭᱟ ᱜᱤᱫᱽᱨᱟᱹ ᱦᱚᱨᱦᱚ ᱦᱚᱸ᱾ ᱛᱚ ᱴᱷᱤᱠ ᱜᱮᱭᱟ ᱛᱟᱵᱚᱱ, ᱪᱟᱞᱟᱣ ᱦᱩᱭ ᱞᱮᱱ ᱜᱮ ᱛᱟᱵᱚᱱ᱾ ᱟᱨ ᱟᱯᱮ ᱦᱤᱞᱤ ᱱᱟᱦᱟᱜ ᱯᱟᱱᱛᱮ ᱞᱤᱧ ᱪᱟᱞᱟᱣ ᱠᱟᱱᱟ ᱵᱟᱹᱫᱽ ᱦᱮᱞᱟ, ᱦᱟᱸᱰᱮ ᱞᱟᱛᱟᱨ ᱞᱤᱧ ᱪᱟᱞᱟᱣ ᱞᱮᱱᱟ ᱠᱮᱱᱮᱞ ᱫᱷᱟᱨᱮ, ᱚᱸᱰᱮ ᱱᱟᱦᱟᱜ ᱛᱚᱲᱟᱭ ᱛᱩᱫᱮᱫ ᱛᱟᱦᱮᱱ᱾ ᱥᱟᱠᱤᱨᱟᱧ ᱟᱹᱜᱩ ᱦᱚᱴᱚ ᱠᱟᱭ ᱠᱟᱱᱟ ᱦᱮᱞᱟ᱾ ᱟᱨ ᱟᱯᱮ ᱦᱤᱞᱤ ᱫᱚ ᱱᱟᱰᱮ ᱵᱟᱹᱫᱽ ᱨᱮ ᱦᱮᱡ ᱟᱠᱟᱱ ᱛᱮ ᱨᱚᱦᱚᱭ ᱠᱟᱱ ᱛᱟᱦᱮᱱᱟ ᱥᱚᱲᱚᱠ ᱫᱷᱟᱨᱮ ᱥᱮᱫ ᱨᱮ, ᱵᱩᱡᱷᱟᱹᱣ ᱠᱮᱜᱼᱟ᱾ ᱟᱫᱚ ᱯᱟᱱᱛᱮ ᱠᱟᱱᱟᱞᱤᱧ ᱜᱚᱴᱟ, ᱵᱟᱹᱞᱤᱧ ᱧᱟᱢᱮ ᱠᱟᱱᱟ, ᱚᱠᱟ ᱥᱮᱱᱮ ᱪᱟᱞᱟᱣ ᱮᱱᱟ᱾ ᱟᱨ ᱫᱮᱠᱷᱣᱟ ᱵᱮᱲᱮ ᱫᱚ ᱱᱟᱰᱮ ᱦᱮᱡ ᱟᱠᱟᱱᱟᱭ, ᱫᱮᱠᱷᱟᱣ ᱟᱯᱮ ᱠᱟᱹᱱᱟᱹᱧ ᱚᱠᱟᱨᱮ᱾ ᱟᱫᱚ ᱵᱟᱪᱷᱩᱣᱟ, ᱛᱚ ᱢᱟᱢᱟ ᱠᱟᱱ ᱫᱚᱢ ᱵᱟᱪᱷᱩᱣᱟ᱾ ᱱᱚᱰᱮ ᱦᱩᱲᱩᱭ ᱨᱚᱦᱚᱭᱮᱜᱼᱟ᱾ ᱟᱯᱮ ᱪᱮᱫ ᱞᱮᱠᱟᱢ ᱨᱚᱦᱚᱭᱮᱜᱼᱟ? ᱥᱤᱛᱩᱝ ᱠᱟᱱ ᱫᱚ ᱪᱮᱫᱟᱜ ᱮᱢ ᱦᱮᱡ ᱮᱱᱟ? ᱟᱨ ᱱᱚᱰᱮ ᱦᱮᱱᱟᱝ ᱤᱧ ᱥᱤ ᱠᱟᱜᱼᱟ, ᱱᱤᱛᱚᱜ ᱠᱷᱟᱱ ᱜᱮ ᱨᱚᱦᱚᱭᱮᱜᱼᱟᱭ᱾ ᱟᱨ ᱵᱟᱨᱭᱟ ᱜᱟᱱᱤᱧ ᱨᱚᱦᱚᱭ ᱵᱤᱰᱟᱹᱣᱟ ᱪᱮᱫ ᱞᱮᱠᱟ ᱦᱮᱞᱟ᱾ ᱚᱱᱟ ᱠᱚ ᱦᱩᱱᱟᱹᱝ ᱤᱭᱟᱹ ᱦᱩᱭ ᱠᱚᱜᱼᱟ᱾ ᱱᱚᱜᱼᱚ ᱱᱚᱛᱮ ᱪᱮᱫᱟᱜ ᱱᱚᱛᱮᱱᱟᱜ ᱦᱟᱥᱟ ᱱᱚᱛᱮ ᱵᱟᱢ ᱴᱷᱮᱞᱟᱣ ᱨᱩᱣᱟᱹᱲ ᱦᱚᱪᱚ ᱞᱮᱫᱮᱭᱟ? ᱤᱧ ᱫᱩᱧ ᱵᱟᱲᱟᱭᱟ ᱱᱚᱛᱮ ᱜᱮ ᱰᱚᱰᱷᱟ᱾ ᱵᱟᱢ ᱧᱮᱞᱮᱜᱼᱟ, ᱰᱚᱰᱷᱟ ᱜᱮᱭᱟ᱾ ᱚ, ᱴᱷᱤᱠ ᱜᱮᱭᱟ, ᱥᱚᱨᱤ᱾ ᱠᱟᱞᱚᱢ ᱱᱚᱛᱮ ᱫᱚ ᱤᱭᱟᱹ ᱦᱩᱭᱩᱜᱼᱟ᱾ ᱱᱚᱜᱼᱚ ᱱᱚᱛᱮᱱᱟᱜ ᱱᱚᱛᱮᱧ ᱴᱷᱮᱞᱟᱣ ᱟᱹᱜᱩ ᱦᱚᱪᱚ ᱠᱮᱫᱮᱭᱟ, ᱱᱚᱛᱮ᱾ ᱚᱠᱟ ᱥᱮᱫ? ᱱᱚᱛᱮ ᱠᱮᱜᱼᱟᱭ᱾ ᱱᱚᱛᱮ ᱠᱮᱜᱼᱟᱭ, ᱱᱚᱰᱮ ᱫᱚ ᱵᱟᱢ ᱧᱮᱞ ᱧᱟᱢ ᱞᱮᱜᱼᱟ᱾ ᱦᱟᱱᱛᱮᱱᱟᱜ ᱱᱚᱝᱠᱟ ᱜᱮ ᱱᱚᱛᱮ ᱟᱹᱜᱩ ᱠᱮᱜᱼᱟᱭ᱾ ᱱᱚᱜᱼᱚ ᱱᱚᱰᱮ ᱜᱮᱢ ᱫᱩᱢᱟᱹ ᱦᱚᱪᱚ ᱠᱮᱫᱮᱭᱟ᱾ ᱛᱚ ᱴᱷᱤᱠ ᱜᱮᱭᱟ ᱛᱟᱵᱚᱱ ᱥᱟᱱᱟᱢ ᱠᱚ, ᱟᱨ ᱥᱤᱭᱳᱜ ᱥᱚᱢᱚᱭ ᱱᱟᱥᱮ ᱤᱧ ᱵᱷᱩᱞ ᱧᱚᱜ ᱠᱟᱜᱼᱟ᱾ ᱧᱚᱜ ᱮᱱᱟ ᱦᱮᱞᱟ, ᱟᱨ ᱱᱚᱜᱼᱚ ᱱᱚᱛᱮ ᱩᱥᱩᱞ ᱮᱱᱟ᱾ ᱱᱚᱛᱮ ᱫᱚ ᱯᱷᱮᱰ ᱜᱮ ᱛᱟᱦᱮᱱ ᱢᱟᱲᱟᱝ ᱫᱚ, ᱱᱚᱜᱼᱚ ᱱᱚᱛᱮᱱᱟᱜ ᱦᱟᱥᱟᱧ ᱱᱚᱛᱮᱧ ᱥᱚᱢᱟᱱ ᱟᱹᱜᱩ ᱠᱮᱜᱼᱟ᱾ ᱟᱨ ᱱᱚᱰᱮ ᱰᱷᱚᱰᱟᱭᱮᱱᱟ, ᱴᱷᱤᱠ ᱜᱮᱭᱟ᱾ ᱠᱟᱞᱚᱢ ᱱᱚᱰᱮ ᱧᱮᱞ ᱦᱩᱭᱩᱜᱼᱟ᱾ ᱦᱤᱡᱩᱜ ᱛᱟᱞᱟᱝ ᱢᱮ, ᱦᱟᱱᱠᱟ ᱛᱮᱛᱚᱢ ᱦᱮᱡ ᱠᱚᱜᱼᱟ᱾ ᱟᱨ ᱱᱚᱰᱮ ᱟᱯᱮ ᱦᱤᱞᱤ ᱨᱚᱦᱚᱭᱮᱜᱼᱟᱭ᱾ ᱪᱷᱩᱣᱟ ᱫᱚᱧ ᱵᱟᱹᱜᱤ ᱦᱚᱴᱚᱣᱟᱭ ᱠᱟᱱᱟ ᱛᱚᱵᱮ, ᱦᱳᱭ᱾ ᱦᱳᱭ᱾ ᱟᱨ ᱟᱯᱮ ᱦᱤᱞᱤ ᱫᱚ ᱮᱠᱞᱟ ᱜᱮ ᱯᱩᱨᱟᱹᱭ ᱨᱚᱦᱚᱭᱮᱜᱼᱟ, ᱯᱩᱨᱟᱹ ᱜᱚᱴᱟ ᱵᱟᱹᱫᱽ ᱮᱠᱞᱟ ᱜᱮ ᱨᱚᱦᱚᱭ ᱠᱟᱜᱼᱟ᱾ ᱦᱟᱱᱮ ᱢᱤᱫ ᱫᱤᱱ ᱦᱤᱞᱳᱜ ᱜᱮ ᱢᱩᱞᱤᱭᱟᱹᱧ ᱟᱹᱜᱩᱣᱟᱫᱮ ᱛᱟᱦᱮᱸᱫ, ᱟᱨ ᱵᱟᱫ ᱵᱟᱹᱠᱤ ᱜᱚᱴᱟ ᱢᱤᱫ ᱢᱟᱲ ᱜᱟᱱ ᱫᱚ ᱟᱡ ᱜᱮ ᱮᱠᱞᱟ ᱛᱮᱜᱮ ᱨᱚᱦᱚᱭ ᱠᱮᱜᱼᱟᱭ᱾ ᱵᱟᱥᱮ? ᱦᱮᱸ? ᱛᱤᱱᱟᱹᱜ ᱢᱤᱫ ᱢᱟᱲ ᱠᱚ ᱢᱮᱛᱟᱜᱼᱟ, ᱚᱱᱟ ᱦᱚᱸ ᱤᱧ ᱫᱚ ᱵᱟᱹᱧ ᱵᱟᱲᱟᱭᱟ᱾ ᱟᱪᱪᱷᱟ, ᱱᱚᱜᱼᱚ ᱱᱚᱝᱠᱟ ᱦᱩᱲᱩᱢ ᱨᱚᱦᱚᱭᱮᱜᱼᱟ ᱵᱟᱝ? ᱟᱫᱚ ᱟᱢ ᱢᱟ ᱵᱟᱢ ᱜᱚᱲᱚᱣᱟᱹᱧ ᱠᱟᱱᱟ, ᱵᱟᱨ ᱢᱟᱲ ᱞᱟᱝ ᱨᱚᱦᱚᱭ ᱠᱮᱭᱟ᱾ ᱦᱮᱸ? ᱟᱢ ᱢᱟ ᱵᱟᱢ ᱜᱚᱲᱚᱣᱟᱹᱧ ᱠᱟᱱᱟ, ᱮᱠᱞᱟ ᱛᱮᱜᱮ ᱵᱟᱨ ᱢᱟᱲ ᱞᱟᱝ ᱨᱚᱦᱚᱭ ᱠᱮᱭᱟ ᱦᱩᱱᱟᱹᱝ᱾ ᱟᱢ ᱠᱚ ᱟᱨ ᱨᱚᱦᱚᱭ ᱜᱚᱲᱚ ᱟᱹᱢᱟᱹᱧ ᱥᱮ ᱪᱮᱫ ᱞᱮᱠᱟ? ᱴᱷᱤᱠ ᱜᱮᱭᱟ, ᱦᱟᱯᱮ ᱨᱚᱦᱚᱭ ᱧᱚᱜ ᱞᱮᱜᱮ ᱤᱧ ᱦᱚᱸ᱾ ᱛᱚ ᱱᱤᱛᱚᱜ ᱫᱚ ᱱᱟᱦᱟᱜ ᱟᱯᱮ ᱫᱟᱫᱟᱧ ᱢᱮᱛᱟᱭ ᱠᱟᱱᱟ, ᱠᱟᱹᱴᱤᱡ ᱵᱟᱨ ᱵᱤᱸᱰᱟᱹ ᱜᱟᱱ ᱨᱚᱦᱚᱭ ᱜᱚᱲᱚ ᱦᱚᱴᱚᱣᱟᱹᱧ ᱢᱮ᱾ ᱟᱫᱚᱭ ᱢᱮᱱᱮᱫᱼᱟ, ᱦᱳ ᱛᱚᱵᱮ ᱴᱷᱤᱠ ᱜᱮᱭᱟᱧ ᱜᱚᱲᱚ ᱦᱚᱴᱚᱣᱟᱢᱟ᱾ ᱟᱨ ᱵᱟᱱᱟ ᱦᱚᱲ ᱠᱤᱱ ᱦᱮᱡ ᱟᱠᱟᱱᱟ, ᱠᱤᱱ ᱜᱚᱲᱚᱣᱟᱹᱧ ᱞᱟᱜᱟᱫ, ᱵᱟᱝ ᱜᱤᱫᱟᱹ? ᱦᱳᱭ, ᱤᱧ ᱫᱚ ᱨᱚᱠᱚᱡ ᱦᱮᱡ᱾ ᱟᱡ ᱫᱚ ᱨᱚᱪᱚ? ᱟᱪᱪᱷᱟ, ᱟᱨ ᱟᱯᱮ ᱫᱟᱫᱟ ᱯᱮ ᱧᱮᱞ ᱫᱟᱲᱮᱭᱟᱭ ᱠᱟᱱᱟ᱾ ᱢᱟᱨᱱᱟ ᱛᱤᱱᱟᱹᱜ ᱜᱷᱟᱹᱲᱤᱡ ᱮᱢ ᱵᱷᱟᱜᱮᱜᱼᱟ? ᱧᱮᱞ ᱢᱮ᱾ ᱵᱟᱭ ᱵᱟᱲᱟᱭᱟ ᱛᱤᱱᱟᱹᱜ ᱠᱟᱛᱮ ᱨᱚᱦᱚᱭᱟ, ᱚᱱᱟ ᱵᱟᱭ ᱵᱟᱲᱟᱭᱟ ᱱᱟᱦᱟᱜ, ᱟᱨ ᱪᱮᱫ ᱞᱮᱠᱟᱭ ᱨᱚᱦᱚᱭᱟᱹᱧ ᱞᱟᱜᱟᱫ ᱱᱟᱦᱟᱜ᱾ ᱟᱭ, ᱱᱚᱰᱮ ᱢᱟ ᱥᱤᱛᱩᱝ ᱞᱮᱠᱷᱟᱱ ᱱᱚᱰᱮ ᱢᱟ ᱤᱭᱟᱹ ᱫᱟᱜ ᱢᱟ ᱵᱟᱹᱪᱩᱜ, ᱱᱚᱰᱮ ᱢᱟ ᱤᱭᱟᱹ ᱨᱚᱦᱚᱲ ᱠᱮᱲᱠᱮᱲᱚᱜ᱾ ᱩᱱᱟᱹᱜ ᱰᱷᱮᱨ ᱫᱚ ᱮ ᱵᱟᱧᱪᱷᱟᱱᱟ ᱱᱩᱭ ᱫᱚ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱨᱚᱦᱚᱭ ᱠᱮᱫ, ᱛᱤᱱᱟᱹᱜ ᱰᱷᱮᱨ ᱨᱚ ᱵᱷᱟᱭ, ᱟᱢᱟᱜ ᱢᱤᱫᱴᱟᱝ ᱤᱭᱟᱹ ᱛᱚᱵᱮ ᱟᱢᱮᱢ ᱪᱟᱵᱟᱭᱟ ᱱᱚᱣᱟ ᱢᱤᱫᱴᱟᱝ ᱤᱭᱟᱹ ᱨᱮᱜᱮ᱾ ᱩᱱᱟᱹᱜ ᱰᱷᱮᱨ ᱫᱚ ᱵᱟᱝᱟ, ᱤᱧᱟᱹᱜ ᱵᱟᱢ ᱧᱮᱞᱮᱜᱼᱟ? ᱟᱢ ᱫᱚ ᱟᱞᱚᱢ ᱨᱚᱦᱚᱭᱟ᱾ ᱮᱠᱫᱚᱢ ᱟᱢ ᱫᱚ ᱵᱟᱢ ᱵᱟᱲᱟᱭᱟ ᱭᱳ᱾ ᱚᱱᱟ ᱛᱟᱞᱟ ᱨᱮᱢᱟ ᱫᱚᱢᱮ ᱯᱷᱟᱸᱠᱟᱢ ᱵᱟᱹᱜᱤᱭᱟ᱾ ᱦᱳᱭ, ᱢᱤᱫ ᱥᱤᱨᱤᱭᱟᱞ ᱛᱮ ᱵᱤᱫ ᱤᱫᱤ ᱢᱮᱥᱮ᱾ ᱮ ᱵᱟᱧᱪᱷᱟᱱᱟ, ᱱᱚᱝᱠᱟ ᱛᱮᱫᱚ ᱱᱟ, ᱱᱚᱝᱠᱟᱢ ᱜᱚᱲᱚᱣᱟᱹᱧ ᱛᱮᱫᱚ ᱛᱤᱥ ᱨᱮᱞᱟᱝ ᱯᱩᱨᱟᱹᱣᱟ? ᱵᱟᱵᱟ ᱨᱮ ᱦᱚᱨᱚ ᱞᱮᱠᱟ᱾ ᱚᱱᱛᱮ ᱫᱚ ᱦᱩᱲᱩ ᱥᱮᱱ᱾ ᱟᱢ ᱫᱚ ᱢᱟᱲᱟᱝ ᱨᱮ ᱦᱟᱹᱴᱤᱧ ᱴᱷᱤᱠ ᱠᱟᱜ ᱢᱮᱥᱮ ᱱᱟᱰᱮ᱾ ᱟᱢ ᱢᱟ ᱱᱟᱣᱟᱢ ᱵᱤᱫ ᱦᱩᱭᱟ, ᱦᱟᱸᱰᱮᱢ ᱥᱟᱵᱟᱢ ᱨᱚᱦᱚᱭᱟᱢ, ᱱᱟᱣᱟ ᱛᱤ ᱛᱮᱢ ᱦᱟᱹᱴᱤᱧ ᱦᱩᱭᱟ᱾ ᱩᱱᱟᱹᱜ ᱥᱩᱨ ᱥᱩᱨ ᱫᱚ ᱱᱟ ᱵᱟᱝ ᱜᱟᱱᱟ᱾ ᱛᱚ ᱟᱯᱮ ᱫᱚ ᱵᱟᱯᱮ ᱧᱮᱞ ᱫᱟᱲᱮᱭᱟᱜ ᱠᱟᱱᱟ ᱚᱠᱟ ᱞᱮᱠᱟ ᱨᱚᱦᱚᱭᱮᱜᱼᱟ, ᱛᱤᱱᱟᱹᱜ ᱥᱩᱨ ᱥᱩᱨᱮ ᱵᱤᱫᱮᱜᱼᱟ ᱟᱨ ᱚᱠᱟ ᱞᱮᱠᱟ ᱰᱷᱮᱨ ᱰᱷᱮᱨ᱾ ᱦᱩᱭᱱᱟ ᱦᱳᱭ᱾ ᱤᱧ ᱫᱚᱧ ᱨᱩᱣᱟᱹᱲᱟ ᱱᱚᱰᱮ ᱥᱟᱠᱤᱨᱟᱧ ᱵᱟᱹᱜᱤ ᱦᱚᱴᱚ ᱟᱫᱮᱭᱟ, ᱟᱡ ᱟᱭᱳ ᱴᱷᱮᱱ ᱠᱟᱹᱢᱤᱭᱟ ᱩᱱᱤ ᱥᱟᱠᱤᱨᱟ ᱫᱚ᱾ ᱟᱨ ᱧᱮᱞ ᱠᱮᱫ ᱥᱟᱠᱤᱨᱟ ᱦᱚᱸ ᱨᱚᱦᱚᱭ ᱠᱮᱜᱼᱟ, ᱪᱮᱫ ᱞᱮᱠᱟ ᱵᱟᱪᱚᱜᱼᱟ᱾ ᱟᱨ ᱴᱷᱤᱠ ᱜᱮᱭᱟ ᱛᱟᱵᱚᱱ, ᱤᱧ ᱚᱲᱟᱜ ᱤᱧ ᱦᱚᱨᱦᱚᱭᱟ ᱟᱨ ᱠᱟᱹᱢᱤ ᱦᱚᱸ ᱢᱮᱱᱟᱜ ᱛᱤᱧᱟᱹ ᱠᱟᱹᱴᱤᱡ᱾ ᱟᱨ ᱴᱷᱤᱠ ᱜᱮᱭᱟ ᱛᱟᱵᱚᱱ, ᱟᱨᱦᱚᱸ ᱦᱟᱱᱛᱮ ᱥᱚᱲᱚᱠ ᱦᱟᱱᱟ ᱯᱟᱦᱴᱟ ᱥᱮᱱ ᱤᱧ ᱥᱤᱭᱟ᱾ ᱦᱳ, ᱴᱷᱤᱠ ᱜᱮᱭᱟ, ᱤᱧ ᱫᱚ ᱚᱲᱟᱜ ᱤᱧ ᱩᱴᱷᱟᱹᱜ ᱠᱟᱱᱟ ᱛᱚᱵᱮ ᱪᱚ᱾ ᱦᱳ, ᱛᱚ ᱴᱷᱤᱠ ᱜᱮᱭᱟ ᱛᱟᱵᱚᱱ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱦᱚᱸ ᱛᱟᱵᱚᱱ, ᱛᱮᱦᱮᱧᱟᱜ ᱵᱞᱚᱜ ᱫᱚᱵᱚᱱ ᱢᱩᱪᱟᱹᱫᱟ ᱦᱮᱞᱟ ᱱᱤᱝᱠᱟᱹ ᱜᱮ᱾ ᱟᱨ ᱱᱤᱛᱚᱜ ᱫᱚ ᱟᱹᱰᱤ ᱵᱮᱥᱛᱚ ᱨᱮ ᱛᱟᱦᱮᱸ ᱦᱩᱭᱩᱜᱼᱟ ᱟᱨ ᱵᱷᱤᱰᱤᱭᱳ ᱵᱮᱱᱟᱣ ᱪᱟᱱᱥ ᱵᱟᱭ ᱧᱟᱢᱚᱜᱼᱟ ᱱᱟᱦᱟᱜ᱾ ᱛᱚ ᱚᱱᱟᱛᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱚᱠᱚᱭ ᱠᱚ ᱡᱩᱫᱤ ᱯᱮ ᱵᱷᱤᱰᱤᱭᱳ ᱠᱚᱯᱮ ᱠᱩᱥᱤᱭᱟᱠᱟᱫ ᱠᱷᱟᱱ, ᱱᱚᱣᱟ ᱵᱷᱤᱰᱤᱭᱳ ᱠᱚ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱧᱚᱜ ᱠᱟᱜ ᱛᱟᱵᱚᱱ ᱯᱮ᱾ ᱟᱨ ᱟᱯᱮ ᱥᱮᱫᱟᱜ ᱦᱟᱞᱪᱟᱞ ᱠᱚ ᱪᱮᱫ ᱞᱮᱠᱟ, ᱠᱚᱢᱮᱱᱴ ᱛᱟᱵᱚᱱ ᱯᱮ᱾ ᱟᱞᱮ ᱥᱮᱫ ᱢᱟ ᱦᱚᱞᱟ ᱫᱚᱢᱮ ᱫᱟᱜ ᱠᱮᱜᱼᱟᱭ ᱟᱨ ᱛᱮᱦᱮᱧ ᱫᱚᱢᱮ ᱥᱤᱛᱩᱝ ᱠᱮᱜᱼᱟᱭ᱾ ᱟᱨ ᱱᱚᱜᱼᱚ ᱱᱚᱝᱠᱟ ᱦᱟᱞᱪᱟᱞ ᱟᱵᱚ᱾ ᱢᱟᱱᱮ ᱪᱟᱸᱫᱳ ᱵᱚᱸᱜᱟ ᱡᱟᱦᱟᱸ ᱞᱮᱠᱟ ᱨᱮ ᱩᱞᱴᱟᱹ ᱥᱮᱱᱮ ᱠᱟᱹᱢᱤᱭᱟ, ᱫᱟᱜᱟᱹᱧ ᱢᱟᱱᱮ ᱜᱟᱯᱟᱧ ᱥᱤᱛᱩᱝᱟ᱾ ᱛᱚ ᱴᱷᱤᱠ ᱜᱮᱭᱟ ᱛᱟᱵᱚᱱ ᱦᱮᱞᱟ, ᱧᱟᱯᱟᱢ ᱟᱵᱚᱱ ᱜᱟᱯᱟ ᱱᱮᱠᱥᱴ ᱵᱞᱚᱜ ᱨᱮ᱾ ᱛᱚ ᱛᱮᱦᱮᱧᱟᱜ ᱵᱞᱚᱜ ᱫᱚ ᱱᱤᱝᱠᱟᱹ ᱜᱮ ᱛᱚᱵᱮ᱾